ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱥᱮ ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱥᱮ ᱛᱮᱦᱮᱧᱟᱜ ᱵᱷᱤᱰᱤᱭᱳ ᱨᱮ ᱟᱵᱚ ᱜᱟᱞᱢᱟᱨᱟᱣ ᱟᱵᱚ ᱡᱮ ᱤᱭᱩᱴᱩᱵᱽ ᱮᱯᱞᱤᱠᱮᱥᱚᱱ ᱵᱷᱟᱜᱮᱭᱟ ᱥᱮ ᱠᱨᱳᱢ ᱵᱨᱟᱣᱡᱟᱨ ᱵᱷᱟᱜᱮᱭᱟ᱾ ᱛᱚ ᱚᱠᱟ ᱠᱷᱚᱱᱟᱜ ᱵᱷᱤᱰᱤᱭᱳ ᱟᱯᱞᱳᱰ ᱞᱮᱠᱷᱟᱱ ᱵᱷᱟᱜᱮᱭᱟ, ᱠᱨᱳᱢ ᱵᱨᱟᱣᱡᱟᱨ ᱨᱮ ᱵᱷᱤᱰᱤᱭᱳ ᱡᱮ ᱟᱯᱞᱳᱰ ᱜᱮᱭᱟ ᱵᱚ, ᱠᱨᱳᱢ ᱵᱨᱟᱣᱡᱟᱨ ᱨᱮᱱᱟᱜ ᱟᱯᱞᱳᱰ ᱜᱮ ᱵᱷᱟᱜᱮᱭᱟ ᱥᱮ ᱵᱟᱝ ᱵᱷᱟᱜᱮᱭᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱛᱚ ᱜᱟᱛᱮ ᱠᱚ ᱧᱮᱞ ᱯᱮ, ᱟᱯᱮ ᱡᱩᱫᱤ ᱢᱤᱫᱴᱤᱡ ᱤᱭᱩᱴᱩᱵᱽ ᱠᱨᱤᱭᱮᱴᱟᱨ ᱠᱟᱱᱟ ᱯᱮ, ᱟᱯᱮ ᱡᱩᱫᱤ ᱢᱤᱫᱴᱤᱡ ᱤᱭᱩᱴᱩᱵᱽ ᱢᱤᱫᱴᱤᱡ ᱠᱚᱱᱴᱮᱱᱴ ᱠᱨᱤᱭᱮᱴᱟᱨ ᱠᱟᱱᱟ ᱯᱮ, ᱛᱟᱦᱚᱞᱮ ᱟᱯᱮ ᱢᱟ ᱱᱤᱥᱪᱚᱭ ᱵᱷᱤᱰᱤᱭᱳ ᱛᱮᱭᱟᱨ ᱜᱮᱭᱟ ᱯᱮ᱾ ᱛᱚ ᱵᱷᱤᱰᱤᱭᱳ ᱛᱮᱭᱟᱨ ᱞᱮᱠᱷᱟᱱ ᱟᱯᱮ ᱚᱠᱟ ᱵᱨᱟᱣᱡᱟᱨ ᱠᱷᱚᱱᱟᱜ ᱟᱯᱞᱳᱰ ᱞᱮᱠᱷᱟᱱ ᱯᱷᱮᱥᱟᱞᱤᱴᱤ ᱯᱮ ᱧᱟᱢᱟ ᱯᱮ? ᱟᱯᱮ ᱡᱩᱫᱤ ᱰᱟᱭᱨᱮᱠᱴ ᱢᱟᱱᱮ ᱤᱭᱩᱴᱩᱵᱽ ᱮᱯᱞᱤᱠᱮᱥᱚᱱ ᱠᱷᱚᱱᱟᱜ ᱵᱷᱤᱰᱤᱭᱳ ᱟᱯᱞᱳᱰ ᱟᱯᱮ, ᱱᱚᱰᱮ ᱪᱮᱫ ᱪᱮᱫ ᱯᱷᱮᱥᱟᱞᱤᱴᱤ ᱵᱟᱝ ᱯᱮ ᱧᱟᱢᱟ ᱯᱮ, ᱚᱱᱟ ᱟᱯᱮ ᱞᱟᱹᱭ ᱟᱯᱮ ᱜᱤᱧ ᱢᱟᱲᱟᱝ᱾ ᱛᱚ ᱜᱟᱛᱮ ᱠᱚ ᱧᱮᱞ ᱯᱮ, ᱟᱯᱮ ᱡᱩᱫᱤ ᱢᱤᱫᱴᱤᱡ ᱵᱷᱤᱰᱤᱭᱳ ᱤᱭᱩᱴᱩᱵᱽ ᱮᱯᱞᱤᱠᱮᱥᱚᱱ ᱠᱷᱚᱱᱟᱜ ᱡᱩᱫᱤ ᱟᱯᱞᱳᱰ ᱟᱯᱮ ᱥᱮ, ᱱᱚᱰᱮ ᱟᱯᱞᱳᱰ ᱡᱚᱠᱷᱚᱱ ᱟᱯᱞᱳᱰ ᱟᱯᱮ, ᱱᱚᱰᱮ ᱟᱯᱮ ᱴᱟᱭᱴᱮᱞ ᱢᱟ ᱮᱢ ᱫᱟᱲᱮᱭᱟᱜ ᱠᱟᱱᱟ ᱯᱮ, ᱰᱤᱥᱠᱨᱤᱯᱥᱚᱱ ᱦᱚᱸ ᱮᱢ ᱫᱟᱲᱮᱭᱟᱜ ᱠᱟᱱᱟ ᱯᱮ, ᱠᱤᱱᱛᱩ ᱴᱮᱜᱽ ᱮᱢ ᱦᱚᱸ ᱵᱟᱯᱮ ᱫᱟᱲᱮᱭᱟᱜᱼᱟ ᱯᱮ, ᱛᱷᱟᱢᱵᱱᱮᱞ ᱮᱢ ᱦᱚᱸ ᱵᱟᱯᱮ ᱫᱟᱲᱮᱭᱟᱜᱼᱟ ᱯᱮ᱾ ᱛᱚ ᱚᱱᱮ ᱚᱱᱟ ᱯᱷᱮᱥᱟᱞᱤᱴᱤ ᱴᱟᱜ ᱱᱚᱰᱮ ᱵᱟᱝ ᱧᱟᱢᱟ ᱯᱮ᱾ ᱛᱚ ᱟᱨ ᱚᱱᱮ ᱚᱱᱟ ᱜᱮ, ᱚᱱᱟ ᱵᱷᱤᱰᱤᱭᱳ ᱜᱮ ᱡᱩᱫᱤ ᱟᱢ ᱢᱟᱱᱮ ᱰᱟᱭᱨᱮᱠᱴ ᱠᱨᱳᱢ ᱵᱨᱟᱣᱡᱟᱨ ᱠᱷᱚᱱᱟᱜ ᱮᱢ ᱟᱯᱞᱳᱰᱟ, ᱠᱨᱳᱢ ᱵᱨᱟᱣᱡᱟᱨ ᱠᱷᱚᱱᱟᱜ ᱟᱯᱞᱳᱰ ᱠᱷᱟᱱ ᱪᱮᱫ ᱪᱮᱫ ᱯᱷᱮᱥᱟᱞᱤᱴᱤ ᱢᱮᱱᱟᱜᱼᱟ? ᱱᱚᱰᱮ ᱴᱟᱭᱴᱮᱞ ᱮᱢ ᱨᱮᱱᱟᱜ ᱦᱚᱸ ᱴᱷᱤᱠ ᱟᱪᱷᱮ, ᱡᱩᱛ ᱥᱟᱺᱦᱤᱡ ᱮᱢ ᱫᱟᱲᱮᱭᱟᱜᱼᱟ, ᱴᱟᱭᱴᱮᱞ ᱰᱤᱥᱠᱨᱤᱯᱥᱚᱱ ᱦᱚᱸ, ᱛᱟᱨᱯᱚᱨᱮ ᱟᱨ ᱴᱮᱜᱽ ᱦᱚᱸ ᱮᱢ ᱫᱟᱲᱮᱭᱟᱜᱼᱟᱢ ᱡᱩᱛ ᱥᱟᱺᱦᱤᱡ ᱴᱮᱜᱽ᱾ ᱟᱨ ᱦᱟᱱᱮ ᱟᱢ ᱡᱩᱫᱤ ᱤᱭᱩᱴᱩᱵᱽ ᱮᱯᱞᱤᱠᱮᱥᱚᱱ ᱠᱷᱚᱱᱟᱜ ᱵᱷᱤᱰᱤᱭᱳ ᱟᱯᱞᱳᱰ, ᱱᱚᱰᱮ ᱟᱢ 200ᱴᱤ ᱣᱟᱨᱰ ᱢᱟᱛᱨᱚ, 200ᱴᱤ ᱣᱟᱨᱰ ᱢᱚᱫᱽᱫᱷᱮ ᱚᱞ ᱦᱩᱭᱩᱜ ᱛᱟᱢᱟ᱾ ᱠᱤᱱᱛᱩ ᱟᱢ ᱡᱩᱫᱤ ᱠᱨᱳᱢ ᱵᱨᱟᱣᱡᱟᱨ ᱠᱷᱚᱱᱟᱜ ᱮᱢ ᱵᱷᱤᱰᱤᱭᱳ ᱟᱯᱞᱳᱰᱟ, ᱛᱟᱦᱚᱞᱮ ᱟᱢ ᱱᱚᱰᱮ ᱛᱤᱱᱟᱹᱜ ᱢᱟᱱᱮ ᱴᱮᱜᱽ ᱴᱟᱜ ᱮᱢ ᱫᱟᱲᱮᱭᱟᱜᱼᱟ, 500ᱴᱤ ᱣᱟᱨᱰ ᱢᱚᱫᱽᱫᱷᱮ ᱟᱢ ᱴᱮᱜᱽ ᱮᱢ ᱫᱟᱲᱮᱭᱟᱜᱼᱟᱢ᱾ ᱛᱚ ᱵᱩᱡᱽ ᱫᱟᱲᱮᱭᱟᱜ ᱠᱟᱱᱟᱢ ᱛᱤᱱᱟᱹᱜ ᱯᱷᱮᱥᱟᱞᱤᱴᱤ ᱧᱟᱢᱚᱜ ᱠᱟᱱᱟ᱾ ᱛᱟᱨᱯᱚᱨᱮ ᱱᱚᱰᱮ ᱟᱨᱚ ᱟᱨ ᱢᱤᱫᱴᱮᱱ ᱯᱷᱮᱥᱟᱞᱤᱴᱤ ᱧᱟᱢᱚᱜᱼᱟ ᱡᱮ ᱟᱢ ᱵᱷᱤᱰᱤᱭᱳ ᱠᱮᱴᱟᱜᱚᱨᱤ ᱦᱚᱸ ᱥᱤᱞᱮᱠᱴ ᱫᱟᱲᱮᱭᱟᱜ ᱟᱢ, ᱞᱳᱠᱮᱥᱚᱱ ᱦᱚᱸ ᱥᱤᱞᱮᱠᱴ ᱫᱟᱲᱮᱭᱟᱜ ᱟᱢ, ᱨᱮᱠᱚᱨᱰᱤᱝ ᱰᱮᱴ ᱦᱚᱸ ᱥᱤᱞᱮᱠᱴ ᱫᱟᱲᱮᱭᱟᱜ ᱟᱢ, ᱯᱩᱨᱟᱹ ᱟᱹᱰᱤ ᱠᱤᱪᱷᱩ ᱮᱠᱴᱤᱵᱷ ᱟᱨ ᱟᱹᱰᱤ ᱠᱤᱪᱷᱩ ᱢᱟᱱᱮ ᱤᱭᱟᱹ ᱥᱤᱥᱴᱮᱢ ᱨᱮᱱᱟᱜ ᱤᱭᱟᱹᱢ ᱧᱟᱢᱟ ᱟᱯᱰᱮᱴ᱾ ᱟᱨ ᱤᱭᱟᱹ ᱱᱚᱰᱮ ᱟᱨ ᱢᱤᱫᱴᱮᱱ ᱡᱚᱛᱚ ᱠᱷᱚᱱ ᱥᱮᱬᱟ ᱠᱟᱛᱷᱟ ᱦᱩᱭᱩᱜ ᱠᱟᱱᱟ ᱟᱢᱟᱜ ᱪᱮ ᱟᱢ ᱵᱷᱤᱰᱤᱭᱳ ᱨᱮᱱᱟᱜ ᱛᱷᱟᱢᱵᱱᱮᱞ ᱞᱟᱜᱟᱣ ᱫᱟᱲᱮᱭᱟᱜ ᱟᱢ᱾ ᱰᱟᱭᱨᱮᱠᱴ ᱤᱭᱩᱴᱩᱵᱽ ᱮᱯᱞᱤᱠᱮᱥᱚᱱ ᱠᱷᱚᱱᱟᱜ ᱫᱚ ᱵᱟᱝ ᱫᱟᱲᱮᱭᱟᱜ ᱟᱢ, ᱠᱤᱱᱛᱩ ᱟᱢ ᱡᱩᱫᱤ ᱠᱨᱳᱢ ᱠᱷᱚᱱᱟᱜ ᱵᱷᱤᱰᱤᱭᱳ ᱟᱯᱞᱳᱰᱟ, ᱠᱨᱳᱢ ᱠᱷᱚᱱᱟᱜ ᱫᱚ ᱟᱢᱟᱜ ᱛᱷᱟᱢᱵᱱᱮᱞ ᱞᱟᱜᱟᱣ ᱫᱟᱲᱮᱭᱟᱜ ᱟᱢ ᱥᱮᱭ ᱛᱟᱹᱨᱤᱠᱟ ᱛᱮ᱾ ᱟᱨ ᱮᱠᱪᱩᱭᱮᱞᱤ ᱠᱨᱳᱢ ᱠᱷᱚᱱᱟᱜ ᱦᱚᱸ ᱞᱟᱜᱟᱣ ᱫᱟᱲᱮᱭᱟᱜᱼᱟ ᱯᱮ᱾ ᱟᱯᱮ ᱡᱩᱫᱤ YT studio app ᱡᱟᱦᱟᱸᱭ ᱡᱩᱫᱤ ᱰᱟᱣᱩᱱᱞᱳᱰ ᱟᱠᱚ ᱥᱮ, ᱚᱱᱟ ᱠᱷᱚᱱᱟᱜ ᱦᱚᱸ ᱫᱟᱲᱮᱭᱟᱜᱼᱟ ᱠᱚ᱾ ᱰᱟᱭᱨᱮᱠᱴ ᱩᱱᱠᱩ ᱡᱩᱫᱤ ᱞᱟᱹᱭᱟ ᱠᱚ ᱡᱮ ᱤᱧ ᱤᱭᱩᱴᱩᱵᱽ ᱮᱯᱞᱤᱠᱮᱥᱚᱱ ᱠᱷᱚᱱᱟᱜ ᱵᱷᱤᱰᱤᱭᱳᱧ ᱟᱯᱞᱳᱰᱟ, ᱮᱵᱟᱨᱮ YT studio app ᱨᱮ ᱪᱟᱞᱟᱣ ᱠᱟᱛᱮ ᱛᱷᱟᱢᱵᱱᱮᱞ ᱠᱚᱧ ᱞᱟᱜᱟᱭᱟ, ᱱᱚᱰᱮ ᱦᱟᱸᱰᱮ ᱢᱟᱱᱮ ᱤᱭᱟᱹ ᱠᱚᱧ ᱮᱢᱟᱭ, ᱪᱮᱫ ᱴᱮᱜᱽ ᱠᱚ ᱡᱩᱫᱤ ᱮᱢᱟᱭ, ᱦᱟᱸᱰᱮ ᱠᱷᱚᱱᱟᱜ ᱦᱚᱸ ᱮᱢ ᱫᱟᱲᱮᱭᱟᱜᱼᱟᱭ᱾ ᱛᱚᱵᱮ ᱤᱧᱟᱹᱜ ᱛᱟᱹᱨᱤᱠᱟ, ᱤᱧᱟᱹᱜ ᱫᱚ ᱛᱟᱹᱨᱤᱠᱟ ᱦᱩᱭᱩᱜ ᱠᱟᱱᱟ, ᱵᱮᱥᱴ ᱦᱩᱭᱩᱜ ᱠᱟᱱᱟ, ᱤᱧ ᱫᱚ ᱪᱮᱫ ᱞᱮᱠᱟ ᱠᱟᱛᱮ ᱵᱷᱤᱰᱤᱭᱳ ᱟᱯᱞᱳᱰ, ᱤᱧᱟᱹᱜ ᱫᱚ ᱦᱩᱭᱩᱜ ᱠᱟᱱᱟ ᱠᱨᱳᱢ ᱠᱷᱚᱱᱟᱜ ᱤᱧ ᱵᱷᱤᱰᱤᱭᱳ ᱟᱯᱞᱳᱰ ᱜᱤᱧ, ᱡᱚᱠᱷᱚᱱ ᱜᱤᱧ ᱵᱷᱤᱰᱤᱭᱳ ᱟᱯᱞᱳᱰᱟ, ᱡᱚᱠᱷᱚᱱ ᱜᱮ, ᱛᱚ ᱤᱧ ᱫᱚ ᱠᱨᱳᱢ ᱠᱷᱚᱱᱟᱜ ᱜᱤᱧ ᱵᱷᱤᱰᱤᱭᱳ ᱟᱯᱞᱳᱰ ᱜᱮᱭᱟ᱾ ᱛᱚ ᱟᱯᱮ ᱦᱚᱸ ᱠᱨᱳᱢ ᱵᱨᱟᱣᱡᱟᱨ ᱠᱷᱚᱱᱟᱜ ᱵᱷᱤᱰᱤᱭᱳ ᱟᱯᱞᱳᱰ ᱯᱮ᱾ ᱛᱚᱵᱮ ᱡᱟᱦᱟᱸᱭ ᱱᱟᱣᱟ ᱱᱟᱣᱟ ᱪᱮᱱᱮᱞ ᱠᱨᱤᱭᱮᱴ ᱠᱟᱫᱟ ᱯᱮ, ᱟᱯᱮ ᱯᱩᱭᱞᱩ ᱯᱩᱭᱞᱩ ᱟᱯᱮ ᱤᱭᱩᱴᱩᱵᱽ ᱠᱷᱚᱱᱟᱜ ᱟᱯᱮ ᱵᱷᱤᱰᱤᱭᱳ ᱟᱯᱞᱳᱰ ᱫᱟᱲᱮᱭᱟᱜᱼᱟ ᱯᱮ᱾ ᱛᱚᱵᱮ ᱡᱚᱠᱷᱚᱱ ᱤᱱᱟᱹ ᱯᱚᱨ ᱥᱮᱬᱟ ᱥᱮᱬᱟ ᱥᱮᱬᱟᱭᱟᱯᱮ, ᱡᱚᱠᱷᱚᱱ ᱥᱮᱬᱟ ᱥᱮᱬᱟ ᱛᱮ ᱟᱫᱚ ᱟᱯᱮ ᱠᱨᱳᱢ ᱠᱷᱚᱱᱟᱜ ᱦᱚᱸ ᱵᱷᱤᱰᱤᱭᱳ ᱟᱯᱞᱳᱰ ᱫᱟᱲᱮᱭᱟᱜᱼᱟ ᱯᱮ᱾ ᱮᱠᱪᱩᱭᱮᱞᱤ ᱢᱟᱨᱟᱝ ᱢᱟᱨᱟᱝ ᱠᱨᱤᱭᱮᱴᱟᱨ ᱠᱚ ᱪᱤᱠᱟᱹᱭ ᱜᱮᱭᱟ, ᱩᱱᱠᱩ ᱰᱟᱭᱨᱮᱠᱴ ᱠᱨᱳᱢ ᱠᱷᱚᱱᱟᱜ ᱜᱮ ᱵᱷᱤᱰᱤᱭᱳ ᱟᱯᱞᱳᱰ ᱜᱮᱭᱟ ᱠᱚ᱾ ᱛᱚᱵᱮ ᱡᱟᱦᱟᱸᱭ ᱨᱮᱱ ᱚᱞᱨᱮᱰᱤ ᱮᱠᱪᱩᱭᱮᱞᱤ ᱥᱟᱵᱥᱠᱨᱟᱭᱵᱟᱨ ᱦᱩᱭ ᱠᱟᱱᱟ, ᱩᱱᱠᱩ ᱫᱚ ᱮᱠᱪᱩᱭᱮᱞᱤ ᱤᱭᱩᱴᱩᱵᱽ ᱮᱯᱞᱤᱠᱮᱥᱚᱱ ᱠᱷᱚᱱᱟᱜ ᱜᱮ ᱵᱷᱤᱰᱤᱭᱳ ᱟᱯᱞᱳᱰ ᱫᱟᱲᱮᱭᱟᱜᱼᱟ᱾ ᱛᱚᱵᱮ ᱟᱯᱮᱭᱟᱜ ᱢᱚᱱᱮ ᱨᱮ ᱦᱚᱭᱛᱳ ᱠᱚᱥᱪᱮᱱ ᱛᱟᱦᱮᱱᱟ, ᱛᱚᱵᱮ ᱢᱟᱱᱮ ᱤᱭᱩᱴᱩᱵᱽ ᱮᱯ ᱠᱷᱚᱱᱟᱜ ᱡᱩᱫᱤ ᱵᱷᱤᱰᱤᱭᱳ ᱟᱯᱞᱳᱰ ᱵᱟᱝ ᱜᱟᱱ ᱠᱚᱜᱼᱟ, ᱛᱟᱦᱚᱞᱮ ᱤᱭᱩᱴᱩᱵᱽ ᱮᱯ ᱨᱮ ᱪᱮᱫᱟᱜ ᱱᱚᱣᱟ ᱥᱤᱥᱴᱮᱢ ᱠᱚ ᱫᱚᱦᱚ ᱠᱟᱫᱟ? ᱟᱯᱮᱭᱟᱜ ᱢᱚᱱᱮ ᱨᱮ ᱱᱚᱝᱠᱟ ᱦᱚᱸᱛᱚ ᱠᱚᱥᱪᱮᱱ ᱨᱟᱠᱟᱵ ᱫᱟᱲᱮᱭᱟᱜᱼᱟ᱾ ᱛᱚᱵᱮ ᱜᱟᱛᱮ ᱠᱚ ᱧᱮᱞ ᱯᱮ, ᱟᱯᱮ ᱡᱟᱦᱟᱸᱴᱟᱜ ᱜᱮ ᱫᱟᱲᱮᱭᱟᱜ ᱯᱮ ᱤᱱᱠᱟᱹ ᱠᱚᱨᱟᱭᱟᱯᱮ᱾ ᱛᱚ ᱟᱯᱮ ᱤᱧᱤᱧ ᱞᱟᱹᱭ ᱮᱫᱟ ᱢᱮᱱᱛᱮ ᱡᱮ ᱟᱯᱮ ᱤᱭᱩᱴᱩᱵᱽ ᱠᱷᱚᱱᱟᱜ ᱜᱮ ᱵᱷᱤᱰᱤᱭᱳ ᱟᱯᱞᱳᱰ ᱟᱯᱮ ᱥᱮ ᱠᱨᱳᱢ ᱠᱷᱚᱱᱟᱜ ᱵᱷᱤᱰᱤᱭᱳ ᱟᱯᱞᱳᱰ ᱟᱯᱮ, ᱱᱚᱣᱟ ᱫᱚ ᱟᱯᱮᱭᱟᱜ ᱢᱚᱨᱡᱤ᱾ ᱛᱚᱵᱮ ᱤᱧ ᱚᱠᱟ ᱠᱚ ᱞᱟᱹᱭᱟᱫ ᱯᱮ ᱫᱚ ᱚᱸᱰᱮ ᱪᱮᱫ ᱯᱷᱮᱥᱟᱞᱤᱴᱤ ᱧᱟᱢ ᱟᱯᱮ, ᱦᱟᱸᱰᱮ ᱪᱮᱫ ᱯᱷᱮᱥᱟᱞᱤᱴᱤ ᱧᱟᱢ ᱟᱯᱮ, ᱤᱱᱟᱹ ᱡᱩᱫᱤ ᱵᱤᱪᱟᱹᱨ ᱠᱟᱛᱮ ᱟᱯᱮ ᱡᱩᱫᱤ ᱞᱟᱹᱭᱟᱯᱮ ᱡᱮ ᱚᱠᱟ ᱣᱮᱵᱥᱟᱭᱤᱴ ᱵᱷᱟᱜᱮᱭᱟ, ᱚᱠᱟ ᱤᱭᱟᱹ ᱵᱷᱟᱜᱮᱭᱟ, ᱤᱭᱩᱴᱩᱵᱽ ᱨᱮᱱᱟᱜ ᱡᱟ ᱯᱷᱤᱪᱟᱨᱥ ᱦᱟᱸᱰᱮ ᱦᱚᱸ ᱱᱚᱣᱟ ᱯᱷᱤᱪᱟᱨᱥ ᱜᱮᱢ ᱧᱟᱢᱟ᱾ ᱛᱚᱵᱮ ᱟᱢ ᱚᱠᱟᱨᱮ ᱫᱟᱲᱮᱭᱟᱜ ᱟᱢ, ᱚᱠᱟᱨᱮ ᱣᱮᱵᱥᱟᱭᱤᱴ ᱚᱠᱟ ᱵᱷᱟᱜᱤ ᱛᱮ ᱵᱩᱡᱽ ᱫᱟᱲᱮᱭᱟᱜ ᱟᱢ, ᱚᱠᱟᱨᱮ ᱟᱢ ᱵᱷᱟᱜᱤᱢ ᱫᱟᱲᱮᱭᱟᱜᱼᱟ, ᱚᱱᱟ ᱟᱢ ᱤᱭᱩᱡᱟᱢ᱾ ᱛᱚ ᱜᱟᱛᱮ ᱠᱚ, ᱤᱧ ᱵᱷᱤᱰᱤᱭᱳ ᱛᱮᱭᱟᱨ ᱨᱮᱱᱟᱜ ᱢᱟᱠᱥᱚᱫ ᱫᱚ ᱚᱱᱟᱜᱮ ᱛᱟᱦᱮᱸ ᱠᱟᱱ ᱛᱤᱧᱟᱹ ᱡᱮ ᱟᱯᱮ ᱚᱠᱟ ᱵᱨᱟᱣᱡᱟᱨ ᱠᱷᱚᱱᱟᱜ ᱵᱷᱤᱰᱤᱭᱳ ᱟᱯᱞᱳᱰ ᱟᱯᱮ, ᱠᱨᱳᱢ ᱵᱨᱟᱣᱡᱟᱨ ᱠᱷᱚᱱᱟᱜ ᱥᱮ ᱤᱭᱩᱴᱩᱵᱽ ᱮᱯᱞᱤᱠᱮᱥᱚᱱ, ᱚᱱᱟ ᱵᱷᱤᱰᱤᱭᱳ ᱱᱤᱥᱪᱚᱭ ᱵᱩᱡᱽ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱡᱟᱦᱟᱸᱭ ᱜᱮ ᱵᱷᱤᱰᱤᱭᱳ ᱧᱮᱞ ᱠᱟᱫᱟ ᱯᱮ, ᱛᱟᱦᱚᱞᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱤᱧᱤᱧ ᱟᱯᱮ ᱥᱟᱡᱮᱥᱴ ᱯᱮᱭᱟ ᱡᱮ ᱟᱯᱮ ᱠᱨᱳᱢ ᱵᱨᱟᱣᱡᱟᱨ ᱠᱷᱚᱱᱟᱜ ᱵᱷᱤᱰᱤᱭᱳ ᱟᱯᱞᱳᱰ ᱯᱮ, ᱪᱮᱫᱟᱜ ᱥᱮ ᱱᱚᱰᱮ ᱮᱠᱥᱴᱨᱟ ᱯᱷᱮᱥᱟᱞᱤᱴᱤ ᱯᱮ ᱧᱟᱢᱟ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱰ ᱠᱟᱜ ᱠᱟᱱᱟ᱾